ᱟᱹᱥᱩᱞ ᱞᱟᱹᱜᱤᱫ ᱚᱱᱟ ᱠᱷᱟᱹᱛᱤᱨ ᱛᱮ ᱟᱵᱚ ᱠᱚᱢ ᱥᱚᱢ ᱫᱟᱢ ᱛᱮ ᱦᱚᱲ ᱴᱷᱮᱱ ᱵᱚᱱ ᱵᱚᱱᱫᱷᱚᱠ ᱵᱟᱲᱟᱭᱮᱫᱟ ᱟᱵᱚᱣᱟᱜ ᱦᱟᱥᱟ᱾ ᱟᱵᱚᱣᱟᱜ ᱦᱟᱥᱟ ᱵᱚᱱ ᱵᱚᱱᱫᱷᱚᱠ ᱢᱟᱱᱮ ᱫᱚ ᱟᱢ ᱜᱚᱜᱚᱣᱟᱜ ᱯᱩᱠᱷᱨᱤᱢ ᱵᱚᱱᱫᱷᱚᱠ ᱠᱟᱫᱟ, ᱥᱟᱯᱷᱟ ᱠᱟᱛᱷᱟ ᱠᱟᱱᱟ᱾ ᱟᱨ ᱱᱚᱣᱟ ᱡᱤᱱᱤᱥ ᱛᱮ ᱟᱵᱚ ᱵᱩᱡᱷᱟᱹᱣ ᱨᱮᱭᱟᱜ ᱡᱳᱨ ᱢᱮᱱᱟᱜᱼᱟ ᱡᱮ ᱵᱷᱟᱨᱚᱛ ᱨᱮᱭᱟᱜ ᱥᱚᱝᱵᱤᱫᱷᱟᱱ ᱟᱹᱱ ᱮ ᱮᱢ ᱪᱩᱠᱟᱹᱣ ᱟᱠᱟᱫ ᱵᱚᱱᱟ ᱡᱮ ᱟᱵᱚᱣᱟᱜ ᱦᱟᱥᱟ ᱫᱚ ᱛᱤᱥ ᱦᱚᱸ ᱯᱚᱨ ᱡᱟᱹᱛ ᱵᱟᱠᱚ ᱠᱤᱨᱤᱧ ᱫᱟᱲᱮᱭᱟᱜᱼᱟ᱾ ᱩᱱᱤ ᱦᱚᱸ ᱵᱟᱭ ᱠᱤᱨᱤᱧ ᱫᱟᱲᱮᱭᱟᱜᱼᱟ ᱦᱳ᱾ ᱛᱤᱦᱤᱧ ᱟᱢ ᱟᱨ ᱤᱧ ᱞᱮᱠᱟ ᱠᱩᱲᱤ ᱡᱟᱹᱛ ᱠᱷᱟᱹᱛᱤᱨ ᱛᱮ ᱟᱞᱟᱝᱟᱜ ᱦᱟᱥᱟ ᱞᱟᱝ ᱟᱹᱠᱷᱨᱤᱧ ᱞᱮᱠᱷᱟᱱ ᱪᱮᱫ ᱩᱱᱤ ᱵᱟᱭ ᱠᱤᱨᱤᱧᱟ? ᱠᱤᱨᱤᱧᱟᱭ ᱥᱮ ᱵᱟᱭ ᱠᱤᱨᱤᱧᱟ? ᱠᱤᱨᱤᱧᱟᱭ᱾ ᱛᱤᱦᱤᱧ ᱟᱵᱚ ᱜᱮ ᱠᱚᱭ ᱡᱩᱜᱤ ᱪᱮᱫ ᱞᱮᱠᱟ ᱵᱚᱱ ᱮᱢᱟ ᱠᱚᱣᱟ ᱟᱵᱚᱣᱟᱜ ᱦᱩᱲᱩ ᱪᱟᱣᱞᱮ, ᱚᱱᱠᱟ ᱟᱵᱚᱣᱟᱜ ᱡᱟᱭᱜᱟ ᱡᱩᱢᱤ ᱵᱚᱱ ᱮᱢᱟ ᱠᱚ ᱠᱟᱱᱟ᱾ ᱚᱱᱟᱛᱮ ᱛᱤᱦᱤᱧ ᱠᱷᱚᱱ ᱟᱵᱮᱱ ᱞᱟᱹᱭ ᱟᱵᱚᱱ ᱠᱟᱱᱟ ᱡᱮ ᱫᱚᱞᱤᱞ ᱟᱥᱟᱢ ᱥᱚᱨᱠᱟᱨᱮ ᱮᱢ ᱪᱩᱠᱟᱹᱣ ᱟᱠᱟᱫ ᱵᱚᱱᱟ, ᱚᱞ ᱠᱟᱛᱮ ᱮᱢ ᱟᱠᱟᱫ ᱵᱚᱱᱟ ᱡᱮ 1886 ᱵᱷᱩᱢᱤ ᱟᱨ ᱨᱟᱡᱚᱦ ᱟᱭᱤᱱ ᱨᱮ ᱥᱯᱚᱥᱴᱚ ᱢᱮᱱ ᱮᱫᱟ ᱡᱮ ᱥᱟᱱᱛᱟᱲ ᱦᱚᱲᱟᱜ ᱦᱟᱥᱟ ᱫᱚ ᱛᱤᱥ ᱦᱚᱸ ᱵᱟᱝ ᱠᱤᱨᱤᱧ ᱟᱹᱠᱷᱨᱤᱧᱚᱜ ᱛᱟᱠᱚᱣᱟ᱾ ᱢᱮᱱᱠᱷᱟᱱ ᱟᱵᱚ ᱚᱱᱟ ᱟᱥᱟᱭ ᱛᱟᱥᱟᱭ ᱵᱚᱱ ᱠᱤᱨᱤᱧ ᱟᱹᱠᱷᱨᱤᱧ ᱪᱟᱵᱟ ᱠᱮᱫᱟ᱾ ᱚᱱᱟ ᱦᱟᱥᱟ ᱨᱩᱣᱟᱹᱲ ᱨᱮᱭᱟᱜ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱟᱲᱟᱝ ᱮᱫ ᱠᱟᱱᱟ, ᱦᱚᱦᱚᱭᱮᱫ ᱠᱟᱱᱟ ᱡᱮ ᱡᱮᱢᱚᱱ ᱵᱚᱱ ᱦᱤᱡᱩᱜ᱾ ᱚᱱᱟ ᱟᱹᱱ ᱨᱮ ᱢᱮᱱᱫᱟ ᱡᱮ ᱱᱩᱠᱩ ᱥᱟᱱᱛᱟᱲ ᱟᱨᱛᱷᱤᱠ ᱵᱷᱟᱵᱮ ᱴᱟᱠᱟ ᱯᱚᱭᱥᱟ ᱛᱮ ᱡᱟᱦᱟᱱᱟᱜ ᱵᱟᱠᱚ ᱪᱤᱠᱟ ᱫᱟᱲᱮᱭᱟᱜᱼᱟ, ᱵᱮᱯᱟᱨ ᱵᱟᱹᱱᱤᱡᱽ ᱵᱟᱠᱚ ᱪᱟᱞᱟᱣ ᱫᱟᱲᱮᱭᱟᱜᱼᱟ, ᱵᱤᱫᱮᱥᱤ ᱚᱯᱷᱤᱥ ᱟᱫᱟᱞᱚᱛ ᱨᱮ ᱵᱟᱠᱚ ᱠᱟᱹᱢᱤ ᱫᱟᱲᱮᱭᱟᱜᱼᱟ᱾ ᱚᱱᱟ ᱠᱷᱟᱹᱛᱤᱨ ᱛᱮ ᱟᱥᱟᱢ ᱥᱚᱨᱠᱟᱨ ᱫᱚ ᱚᱱᱟ ᱦᱟᱥᱟᱭ ᱫᱚᱦᱚ ᱟᱵᱚᱱ ᱛᱟᱦᱮᱱᱟ, ᱡᱮᱢᱚᱱ ᱱᱚᱣᱟ ᱠᱷᱚᱱ ᱟᱨᱛᱷᱤᱠ ᱩᱯᱟᱨᱡᱚᱱ ᱦᱩᱭᱩᱜ ᱛᱟᱵᱚᱱ, ᱟᱨᱛᱷᱤᱠ ᱥᱮᱫ ᱞᱮᱠᱟ ᱵᱚᱱ ᱠᱮᱴᱮᱡᱚᱜ᱾ ᱢᱮᱱᱠᱷᱟᱱ ᱤᱱᱟᱹ ᱥᱟᱶ ᱥᱟᱶᱛᱮ ᱟᱵᱚᱨᱮᱱ ᱦᱟᱨᱟ ᱨᱟᱠᱟᱵᱚᱜ ᱠᱟᱱ ᱜᱤᱫᱽᱨᱟᱹ ᱡᱮᱢᱚᱱ ᱚᱞᱚᱜ ᱯᱟᱲᱦᱟᱣ ᱞᱟᱹᱜᱤᱫ ᱚᱱᱟ ᱴᱟᱠᱟ, ᱚᱱᱟ ᱦᱟᱥᱟ ᱵᱮᱵᱚᱦᱟᱨ ᱠᱟᱛᱮ ᱟᱵᱚ ᱡᱮᱢᱚᱱ ᱵᱚᱱ ᱯᱟᱲᱦᱟᱣ ᱦᱚᱪᱚ ᱫᱟᱲᱮᱭᱟᱠᱚ᱾ ᱢᱮᱱᱠᱷᱟᱱ ᱟᱵᱚ ᱚᱱᱟ ᱫᱚᱞᱤᱞ, ᱚᱱᱟ ᱥᱚᱱᱚᱛ, ᱚᱱᱟ ᱥᱚᱱᱟ ᱠᱟᱜᱚᱡᱽ ᱨᱮ ᱚᱞᱟᱜ ᱫᱚᱞᱤᱞ ᱦᱚᱲ ᱴᱷᱮᱱ ᱵᱚᱱ ᱯᱟᱹᱭᱠᱟᱹᱨ ᱵᱟᱲᱟᱭᱮᱫᱟ᱾ ᱛᱤᱦᱤᱧ ᱚᱱᱟ ᱠᱷᱟᱹᱛᱤᱨ ᱛᱮᱧ ᱢᱮᱱᱫᱟ, ᱚᱱᱟ ᱦᱟᱥᱟ ᱟᱹᱠᱷᱨᱤᱧ ᱥᱤᱥᱴᱮᱢ ᱫᱚ ᱢᱤᱫᱴᱮᱱ ᱜᱚᱜᱚᱣᱟᱜ ᱯᱩᱠᱷᱨᱤ ᱟᱹᱠᱷᱨᱤᱧ ᱥᱤᱥᱴᱮᱢ ᱠᱟᱱᱟ᱾ ᱚᱱᱟ ᱠᱷᱟᱹᱛᱤᱨ ᱛᱮ ᱦᱟᱥᱟ ᱟᱹᱠᱷᱨᱤᱧ ᱫᱚᱵᱚᱱ ᱵᱚᱱᱫᱚᱭ ᱡᱳᱨ ᱛᱟᱵᱚᱱᱟ᱾ ᱵᱚᱱᱫᱚᱭ ᱫᱟᱲᱮᱭᱟᱜᱼᱟ ᱵᱚᱱ ᱥᱮ ᱵᱟᱝ? ᱵᱚᱱᱫᱚ ᱫᱟᱲᱮᱭᱟᱜᱼᱟ ᱵᱚᱱ ᱥᱮ ᱵᱟᱝ? ᱦᱟᱡᱟᱨ ᱦᱟᱡᱟᱨ ᱦᱚᱲ, ᱟᱭᱢᱟ ᱦᱚᱲ ᱟᱭᱢᱟ ᱞᱮᱠᱟ ᱠᱚ ᱢᱮᱱᱫᱟ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱢᱮᱱᱫᱟ ᱡᱮ ᱦᱟᱥᱟ ᱟᱹᱠᱷᱨᱤᱧ ᱡᱩᱫᱤ ᱵᱚᱱᱫᱚ ᱞᱮᱠᱷᱟᱱ, ᱦᱟᱥᱟ ᱵᱚᱱᱫᱷᱚᱠ ᱡᱩᱫᱤ ᱵᱚᱱᱫᱚ ᱞᱮᱠᱷᱟᱱ, ᱛᱤᱦᱤᱧ ᱟᱞᱮ ᱪᱮᱫ ᱞᱮ ᱡᱚᱢᱟ? ᱪᱮᱫ ᱛᱮ ᱟᱞᱮᱭᱟᱜ ᱥᱚᱝᱥᱟᱨ ᱞᱮ ᱪᱟᱞᱟᱣᱟ? ᱪᱮᱫ ᱛᱮ ᱟᱞᱮ ᱨᱮᱱ ᱜᱤᱫᱽᱨᱟᱹ ᱞᱮ ᱯᱟᱲᱦᱟᱣ ᱦᱚᱪᱚ ᱠᱚᱣᱟ? ᱤᱱᱟᱹ ᱠᱩᱲᱦᱟᱹ ᱡᱩᱫᱤ ᱟᱵᱚ ᱠᱟᱱ ᱠᱷᱟᱡ ᱵᱚᱱ, ᱟᱵᱚᱣᱟᱜ ᱦᱟᱥᱟ ᱵᱚᱱᱫᱷᱚᱠ ᱦᱚᱸ ᱡᱩᱫᱤ ᱯᱮ ᱟᱹᱲᱤᱥᱚᱜ ᱠᱟᱱ ᱠᱷᱟᱱ, ᱟᱯᱮᱭᱟᱜ ᱦᱟᱥᱟ ᱟᱹᱠᱷᱨᱤᱧ ᱞᱮ ᱵᱚᱱᱫᱚᱭᱮᱫ ᱯᱮ, ᱚᱱᱟ ᱦᱚᱸ ᱡᱩᱫᱤ ᱯᱮ ᱟᱹᱲᱤᱥᱚᱜ ᱠᱟᱱ ᱠᱷᱟᱱ, ᱚᱱᱟ ᱠᱚ ᱟᱹᱠᱷᱨᱤᱧ ᱪᱟᱵᱟ ᱠᱟᱛᱮ 10 ᱵᱚᱪᱷᱚᱨ ᱛᱟᱭᱚᱢ ᱟᱯᱮ ᱨᱮᱱ ᱜᱤᱫᱽᱨᱟᱹ ᱦᱚᱸᱯᱮ ᱟᱹᱠᱷᱨᱤᱧ ᱠᱚᱣᱟ᱾ ᱠᱩᱥᱤ ᱠᱟᱱᱟ ᱵᱚᱱ ᱱᱚᱣᱟ? ᱚᱱᱟᱛᱮ ᱛᱤᱦᱤᱧ ᱵᱤᱨ ᱦᱟᱥᱟ ᱦᱳᱠ ᱟᱨ ᱯᱟᱴᱟ ᱦᱟᱥᱟ ᱦᱳᱠ, ᱛᱤᱦᱤᱧ ᱠᱷᱚᱱ ᱚᱱᱟ ᱦᱟᱥᱟ ᱟᱹᱠᱷᱨᱤᱧ ᱥᱤᱥᱴᱮᱢ ᱵᱚᱱ ᱵᱚᱱᱫᱚᱭᱟ᱾ ᱟᱨ ᱵᱟᱝᱠᱷᱟᱱ ᱡᱚᱛᱚ ᱢᱤᱫ ᱫᱤᱱ ᱦᱤᱞᱳᱜ ᱜᱩᱞᱟᱢ ᱵᱚᱱ ᱦᱩᱭᱩᱜᱼᱟ ᱯᱚᱨ ᱡᱟᱹᱛ ᱨᱮᱱ, ᱚᱠᱟᱴᱟᱜ ᱫᱚ 70 ᱵᱚᱪᱷᱚᱨ ᱵᱚᱱ ᱜᱩᱞᱟᱢ ᱪᱩᱠᱟᱹᱣ ᱠᱟᱱ᱾ ᱟᱨ ᱟᱵᱚ ᱞᱮᱠᱟᱱ ᱡᱟᱹᱛ ᱢᱤᱫ ᱫᱤᱱ ᱦᱤᱞᱳᱜ ᱪᱤᱲᱤᱭᱟᱹᱠᱷᱟᱱᱟ ᱨᱮᱱ ᱠᱚ ᱡᱟᱱᱣᱟᱨ ᱠᱚ ᱵᱟᱫ